ᱱᱚᱛᱮ ᱨᱮ ᱡᱳᱨ ᱥᱳᱨ ᱟᱛᱮ ᱠᱚ ᱞᱟᱜᱟᱣ ᱠᱟᱱᱟ ᱠᱚ᱾ ᱭᱟ, ᱥᱮᱴᱮᱨ ᱪᱮᱫ ᱦᱚᱸ ᱵᱟᱝ᱾ ᱚᱠᱟᱭᱮᱱᱟ ᱭᱟ? ᱦᱟᱛᱟᱣ ᱠᱟᱫᱮ ᱜᱮᱭᱟ᱾ ᱦᱟᱛᱟᱣ ᱫᱚ ᱵᱟᱢ ᱦᱟᱛᱟᱣ ᱜᱮ᱾ ᱦᱚᱨᱚᱜ ᱢᱮ, ᱴᱷᱤᱠ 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 ᱦᱤᱡᱩᱜ ᱠᱟᱱᱟᱭ᱾ ᱥᱮᱴᱮᱨ ᱦᱩᱭᱩᱜ ᱠᱟᱱᱟ᱾ ᱟᱹᱠᱤᱱ ᱵᱚᱭᱦᱟ ᱫᱚ ᱥᱮ᱾ ᱥᱟᱱᱟᱢ ᱠᱚᱜᱮ ᱦᱟᱭ, ᱤᱧ ᱱᱟᱭᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱥᱚᱜ ᱠᱟᱹᱱᱟᱹᱧ ᱥᱟᱱᱟᱢ ᱴᱷᱤᱠ ᱜᱮ ᱦᱮᱱᱟᱜ ᱯᱮᱭᱟ ᱟᱨ ᱟᱞᱮ ᱦᱚᱸ ᱴᱷᱤᱠ ᱜᱮ ᱢᱮᱱᱟᱜ ᱞᱮᱭᱟ᱾ ᱟᱨ ᱛᱮᱦᱮᱧ ᱫᱚ ᱥᱮᱛᱟᱜ ᱨᱮ ᱨᱮᱰᱤ ᱥᱮᱰᱤ ᱠᱟᱛᱮ ᱵᱷᱤᱰᱤᱭᱳ ᱵᱮᱱᱟᱣ ᱦᱩᱭᱩᱜ ᱠᱟᱱᱟ᱾ ᱮᱴᱟᱜ ᱥᱮᱫ ᱪᱟᱞᱟᱜ ᱦᱩᱭᱩᱜ ᱠᱟᱱᱟ ᱡᱮᱱᱟ ᱢᱟᱹᱥᱤ ᱠᱩᱪ ᱠᱟᱢ ᱛᱮ᱾ ᱟᱨ ᱢᱤᱫᱴᱮᱡ ᱫᱤᱫᱤ ᱦᱚᱸᱭ ᱦᱤᱡᱩᱜ ᱠᱟᱱᱟ, ᱥᱚᱸᱜᱮ ᱛᱮᱜᱮ ᱦᱟᱸᱜ ᱯᱮᱱᱮ ᱞᱮ ᱪᱟᱞᱟᱜᱼᱟ ᱦᱟᱸᱜ᱾ ᱱᱩᱭ ᱦᱚᱸ ᱥᱟᱯᱲᱟᱣ ᱠᱟᱛᱮ ᱫᱩᱲᱩᱵ ᱠᱟᱱᱟᱭ ᱱᱚᱛᱮ ᱨᱮ, ᱟᱨ ᱤᱧ ᱦᱚᱸ ᱥᱟᱯᱲᱟᱣ ᱠᱩᱲᱟᱹᱭᱮᱱᱟᱹᱧ᱾ ᱟᱨ ᱫᱤᱫᱤᱭᱟᱜ ᱞᱤᱧ ᱢᱚᱛᱞᱚᱵ ᱤᱱᱛᱮᱡᱟᱨ ᱠᱟᱫᱟᱞᱤᱧ, ᱩᱱᱤ ᱛᱤᱨᱮ ᱦᱤᱡᱩᱜ ᱠᱟᱱᱟᱭ ᱦᱟᱸᱜ᱾ ᱩᱱᱤ ᱦᱤᱡᱩᱜᱼᱟᱭ ᱟᱨ ᱞᱮ ᱩᱰᱩᱠᱚᱜᱼᱟ ᱦᱟᱸᱜ ᱯᱮᱱᱮ ᱜᱮ᱾ ᱫᱚᱠᱟᱱ ᱨᱮ ᱦᱮᱞᱢᱮᱴ ᱞᱤᱧ ᱩᱰᱩᱠ ᱠᱮᱫᱟ᱾ ᱱᱚᱸᱰᱮ ᱦᱮᱞᱢᱮᱴ ᱜᱟᱹᱰᱤ ᱨᱮ ᱴᱟᱸᱜᱟᱣ ᱠᱟᱫᱟᱭ, ᱵᱚᱱᱫ ᱠᱟᱜ ᱠᱟᱱᱟ᱾ ᱪᱟᱞᱟᱜ ᱠᱟᱱᱟᱞᱤᱧ ᱱᱤᱛᱚᱜ ᱫᱚ, ᱚᱲᱟᱜ ᱠᱷᱚᱡ ᱫᱚᱞᱤᱧ ᱩᱰᱩᱠ ᱮᱱᱟ᱾ ᱪᱟᱞᱟᱜ ᱠᱟᱱᱟᱞᱤᱧ᱾ ᱥᱮᱛᱟᱜ ᱥᱮᱛᱟᱜ ᱨᱮ ᱯᱩᱨᱟᱹ ᱵᱮᱥ ᱦᱟᱨᱟ ᱵᱷᱟᱨᱟ ᱧᱮᱞᱚᱜᱼᱟ᱾ ᱱᱩᱭ ᱫᱤᱫᱤ ᱠᱟᱱᱟᱭ ᱟᱨ ᱱᱩᱭ ᱤᱧ ᱨᱮᱱ ᱫᱮᱣᱟᱨ ᱡᱤ ᱠᱟᱱᱟᱭ᱾ ᱱᱩᱭ ᱫᱚ ᱤᱧ ᱨᱮᱱ ᱢᱟᱢᱟ ᱨᱮᱱ ᱵᱮᱴᱟ᱾ ᱱᱩᱭ ᱠᱟᱱ ᱜᱮᱭᱟᱭ ᱛᱟᱞᱟ ᱢᱟᱢᱚ ᱨᱮᱠᱤ ᱢᱮᱱᱛᱮ᱾ ᱱᱩᱭ ᱥᱟᱞᱟᱜ ᱜᱮᱞᱮ ᱪᱟᱞᱟᱜ ᱠᱟᱱᱟᱞᱮ᱾ A few moments later. ᱡᱟᱦᱟᱱᱟᱜ ᱠᱟᱢ ᱞᱟᱹᱜᱤᱫ ᱞᱮ ᱦᱮᱡ ᱠᱟᱱᱟ, ᱚᱱᱟ ᱠᱟᱢ ᱦᱩᱭᱮᱱ ᱛᱟᱞᱮᱭᱟ᱾ ᱫᱤᱫᱤ ᱛᱟᱞᱮ ᱜᱮᱞᱮ ᱦᱮᱡ ᱠᱟᱱᱟ᱾ ᱱᱤᱛᱚᱜ ᱫᱚ ᱨᱩᱣᱟᱹᱲ ᱠᱟᱱᱟᱞᱮ᱾ ᱥᱟᱺᱜᱤᱧ ᱥᱟᱯᱷᱟᱨ ᱦᱩᱭᱩᱜ ᱠᱟᱱᱟ ᱥᱮ, ᱚᱱᱟᱛᱮ ᱩᱵ ᱠᱚ ᱯᱩᱨᱟᱹ ᱡᱟᱸᱜᱟ ᱥᱟᱜᱟᱞ᱾ ᱪᱮᱫ ᱡᱚᱢ ᱮᱢ ᱞᱟᱹᱜᱤᱫ? ᱦᱮᱸ? ᱥᱟᱢᱳᱥᱟ ᱜᱮ? ᱥᱟᱢᱳᱥᱟ᱾ ᱦᱮᱸ, ᱵᱨᱮᱰ ᱪᱚᱯ᱾ ᱡᱚᱢ ᱯᱩᱨᱟᱹᱣ ᱠᱮᱫᱟ ᱱᱤᱛᱚᱜ ᱫᱚ᱾ ᱚᱱᱛᱮ ᱨᱮ ᱡᱚᱢ ᱵᱟᱲᱟ ᱠᱮᱫᱟᱞᱮ, ᱱᱤᱛᱚᱜ ᱫᱚᱞᱮ ᱥᱚᱡᱷᱮᱭᱮᱱᱟ ᱚᱲᱟᱜ, ᱪᱟᱞᱟᱜ ᱠᱟᱱᱟᱞᱮ᱾ ᱱᱚᱝᱠᱟ ᱞᱮ ᱡᱷᱟᱹᱣᱟᱹ ᱠᱟᱱᱟᱞᱮ ᱯᱩᱨᱟᱹ ᱠᱷᱟᱛᱟᱨ᱾ ᱚᱠᱟ ᱴᱷᱮᱡ ᱤᱭᱟᱹᱜ ᱛᱟᱹᱞᱤᱧᱟ? ᱯᱩᱨᱟᱹ ᱵᱟᱱᱟ ᱦᱚᱲᱟᱜ ᱜᱮ, ᱟᱫᱚ ᱵᱟᱱᱟ ᱦᱚᱲᱟᱜ ᱥᱟᱹᱲᱤ ᱜᱮ ᱤᱭᱟᱹ ᱠᱟᱱ ᱛᱟᱹᱞᱤᱧᱟ ᱤᱱᱟᱹᱜ ᱠᱷᱟᱴᱚ᱾ ᱥᱤᱥᱴᱮᱢ ᱟᱞᱮ ᱢᱟᱭ ᱫᱚᱦᱚᱭᱟᱞᱮ᱾ ᱡᱷᱟᱹᱣᱟᱹ ᱫᱚᱦᱚ ᱟᱠᱟᱫ ᱞᱤᱧᱟᱹ ᱵᱟᱱᱟ ᱦᱚᱲᱟᱜ ᱥᱟᱹᱲᱤ᱾ ᱩᱱᱤ ᱱᱚᱝᱠᱟ ᱜᱮ ᱥᱟᱹᱲᱤ ᱫᱚᱦᱚ ᱞᱮᱫ ᱛᱟᱭᱟ ᱥᱮ ᱨᱟᱱᱤᱭᱟᱜ᱾ ᱵᱳᱠᱟᱨᱳ ᱞᱮ ᱥᱮᱴᱮᱨ ᱠᱮᱫᱟ ᱟᱨ ᱱᱚᱰᱮ ᱞᱳᱠᱟᱞ ᱜᱟᱹᱰᱤ, ᱴᱨᱮᱱ ᱯᱟᱨᱚᱢᱚᱜ ᱠᱟᱱ ᱛᱟᱦᱮᱱᱟ, ᱚᱱᱟ ᱠᱷᱟᱹᱛᱤᱨ ᱛᱮᱞᱮ ᱛᱤᱸᱜᱩ ᱟᱠᱟᱫᱟ᱾ ᱤᱱᱟᱹᱜ ᱥᱟᱺᱜᱤᱧ ᱠᱷᱚᱱ ᱦᱮᱡ ᱠᱟᱛᱮ ᱟᱨᱦᱚᱸ ᱱᱤᱭᱟᱹ ᱠᱷᱟᱨᱟᱯ ᱪᱟᱵᱟ ᱟᱠᱟᱱᱟ᱾ ᱪᱟᱯᱯᱟᱞ ᱫᱚᱠᱟᱱ ᱞᱮ ᱦᱮᱡ ᱟᱠᱟᱱᱟ, ᱡᱩᱫᱤ ᱪᱟᱯᱯᱟᱞ ᱞᱮ ᱦᱟᱛᱟᱣ ᱞᱮᱠᱷᱟᱱ᱾ बढ़िया में देखे ना, उसी टाइप का बोल रहे हैं। हाँ, ये इतना ही हील में। ᱩᱱᱠᱤᱱ ᱤᱧ ᱜᱟᱹᱰ ᱟᱠᱟᱫ ᱠᱤᱱᱟ ᱪᱟᱯᱯᱟᱞ ᱫᱚᱠᱟᱱ ᱨᱮ, ᱟᱨ ᱤᱧ ᱫᱚ ᱵᱟᱨᱭᱟ ᱤᱧ ᱧᱟᱢ ᱟᱠᱟᱫ ᱠᱤᱱᱟ᱾ ᱩᱱᱠᱤᱱ ᱵᱟᱹᱵᱩ ᱛᱟᱹᱠᱤᱱ ᱧᱟᱢ ᱟᱠᱟᱫ ᱠᱤᱱᱟ, ᱩᱱᱠᱤᱱ ᱥᱟᱞᱟᱜ ᱜᱮᱞᱮ ᱦᱟᱛᱟᱣᱮᱫᱟ ᱥᱟᱢᱟᱱ ᱠᱚ᱾ ᱛᱤᱱᱟᱹᱜ ᱞᱟᱹᱭ ᱠᱮᱫᱟ? ᱵᱞᱟᱩᱡᱽ ᱯᱤᱥ ᱫᱚᱠᱟᱱ ᱞᱮ ᱦᱮᱡ ᱟᱠᱟᱱᱟ᱾ ᱵᱞᱟᱩᱡᱽ ᱯᱤᱥ ᱫᱚᱠᱟᱱ ᱞᱮ ᱦᱮᱡ ᱟᱠᱟᱱᱟ᱾ ᱱᱚᱰᱮ ᱯᱤᱥ ᱨᱮᱱᱟᱜ ᱠᱟᱯᱲᱟ, ᱛᱷᱟᱱ ᱨᱮᱱᱟᱜ ᱠᱟᱯᱲᱟ ᱞᱤᱧ ᱦᱟᱛᱟᱣᱮᱫᱟ᱾ ᱱᱩᱠᱤᱱ ᱱᱚᱛᱮ ᱫᱚᱠᱤᱱ ᱥᱤᱞᱮᱠᱴ ᱮᱫᱟ᱾ सूट का कपड़ा, ब्लाउज का कपड़ा, ᱟᱨ ᱱᱚᱜᱼᱚ ᱱᱚᱰᱮ ᱞᱮ ᱥᱤᱞᱮᱠᱴ ᱠᱟᱛᱮ ᱞᱮ ᱫᱚᱦᱚ ᱟᱠᱟᱫᱟ᱾ ᱮᱱᱟᱝ ᱨᱮᱜᱮ ᱞᱤᱧ ᱦᱮᱡ ᱮᱱᱟ, ᱤᱧ ᱫᱚ ᱞᱩᱜᱽᱲᱤᱡ ᱠᱚᱧ ᱪᱮᱧᱡᱽ ᱵᱟᱲᱟᱭᱮᱱᱟ, ᱟᱨ ᱱᱩᱭ ᱫᱚ ᱥᱟᱢᱟᱱ ᱟᱹᱜᱩᱭ ᱪᱟᱞᱟᱣ ᱟᱠᱟᱱ ᱛᱟᱦᱮᱱᱟ, ᱜᱟᱛᱮ ᱢᱤᱫᱴᱮᱡ ᱥᱟᱢᱟᱱ ᱟᱹᱜᱩᱭ ᱞᱟᱹᱭ ᱠᱟᱫᱮ ᱛᱟᱦᱮᱱᱟ, ᱚᱱᱟ ᱠᱚᱜᱮ᱾ ᱟᱨ ᱥᱟᱢᱟᱱ ᱠᱚᱫᱚ ᱟᱹᱜᱩ ᱠᱟᱜ ᱜᱮᱭᱟᱞᱮ, ᱚᱸᱰᱮ ᱢᱮᱱᱟᱜᱼᱟ ᱚᱱᱟ ᱠᱟᱯᱲᱟ ᱠᱚ, ᱛᱷᱟᱱ ᱠᱟᱯᱲᱟ ᱞᱮ ᱟᱹᱜᱩ ᱠᱮᱫᱟ, ᱵᱞᱟᱩᱡᱽ ᱯᱤᱥ ᱠᱚ᱾ ᱟᱨ ᱤᱧ ᱫᱚ ᱵᱳᱛᱚᱞ ᱤᱧ ᱦᱟᱛᱟᱣ ᱠᱮᱫᱟ, ᱜᱚᱨᱚᱢ ᱫᱟᱜ ᱫᱚᱦᱚ ᱞᱟᱹᱜᱤᱫ ᱚᱱᱟ ᱵᱳᱛᱚᱞ ᱠᱚ᱾ ᱚᱸᱰᱮ ᱵᱳᱠᱟᱨᱳ ᱞᱮ ᱨᱩᱠᱟᱹᱣ ᱞᱮᱱᱟ ᱥᱮ, ᱚᱸᱰᱮ ᱜᱮ ᱚᱱᱟ ᱠᱚ ᱦᱟᱛᱟᱣ ᱵᱟᱲᱟ ᱠᱟᱛᱮ, ᱚᱸᱰᱮ ᱜᱮᱞᱮ ᱦᱟᱛᱟᱣ ᱵᱟᱲᱟ ᱠᱟᱛᱮ ᱚᱸᱰᱮ ᱠᱷᱚᱡ ᱜᱮ ᱰᱟᱭᱨᱮᱠᱴ ᱞᱮ ᱦᱮᱡ ᱮᱱᱟ ᱥᱮ, ᱧᱤᱫᱟᱹᱭᱮᱱᱟᱞᱮ, ᱛᱚ ᱚᱱᱟᱛᱮ ᱵᱤᱪ ᱨᱮ ᱵᱷᱤᱰᱤᱭᱳ ᱠᱚ ᱵᱟᱹᱧ ᱵᱮᱱᱟᱣ ᱵᱟᱲᱟ ᱞᱮᱫᱟ, ᱪᱮᱫᱟᱜ ᱥᱮ ᱧᱤᱫᱟᱹᱭᱮᱱᱟ ᱥᱮ, ᱛᱚ ᱵᱮᱥᱛᱮ ᱵᱷᱤᱰᱤᱭᱳ ᱠᱚ ᱵᱟᱝ ᱦᱮᱡ ᱠᱚᱜ ᱠᱮᱭᱟ, ᱚᱱᱟ ᱠᱚ ᱦᱮᱡ ᱛᱮᱜᱮ᱾ ᱟᱨ ᱢᱤᱫᱴᱮᱡ ᱥᱟᱨᱯᱨᱟᱭᱤᱡᱽ ᱢᱮᱱᱟᱜᱼᱟ ᱟᱯᱮ ᱞᱟᱹᱜᱤᱫ ᱛᱮ᱾ ᱛᱮᱦᱮᱧ ᱛᱷᱚᱲᱟ ᱜᱟᱱ ᱪᱟᱞᱟᱜ ᱠᱟᱱᱟᱞᱤᱧ ᱦᱟᱸᱜ ᱜᱟᱛᱮ ᱴᱷᱮᱡ᱾ ᱚᱸᱰᱮ ᱪᱮᱫ ᱠᱚ ᱦᱩᱭᱩᱜ ᱠᱟᱱᱟ ᱦᱟᱸᱜ, ᱥᱟᱱᱟᱢ ᱦᱚᱸ ᱩᱫᱩᱜ ᱟᱯᱮ ᱛᱟᱵᱚᱱᱟ᱾ ᱤᱧ ᱦᱚᱸ ᱵᱟᱹᱧ ᱵᱟᱲᱟᱭᱟ ᱪᱮᱫ ᱦᱩᱭᱩᱜᱼᱟ, ᱵᱟᱱᱟᱨ ᱜᱮᱞᱤᱧ ᱪᱟᱞᱟᱜᱼᱟ ᱱᱤᱛᱚᱜ ᱜᱮ᱾ ᱦᱮᱡ ᱵᱟᱲᱟ ᱠᱟᱛᱮ ᱤᱧ ᱫᱚ ᱞᱩᱜᱽᱲᱤᱡ ᱠᱚᱧ ᱪᱮᱧᱡᱽ ᱵᱟᱲᱟᱭᱮᱱᱟ, ᱪᱮᱫᱟᱜ ᱥᱮ ᱯᱩᱨᱟᱹ ᱩᱵ ᱠᱚᱦᱚᱸ ᱩᱲᱟᱹᱣ ᱠᱟᱱ ᱛᱤᱧ ᱛᱟᱦᱮᱱᱟ ᱥᱮ, ᱮᱠᱫᱚᱢ ᱞᱩᱥᱩᱝ ᱯᱩᱸᱰᱩ ᱞᱩᱥᱩᱝ ᱯᱩᱸᱰᱩ, ᱵᱮᱥ ᱛᱮ ᱵᱟᱹᱧ ᱧᱮᱞᱚᱜ ᱠᱟᱱ ᱛᱟᱦᱮᱱᱟ᱾ ᱛᱚ ᱯᱷᱨᱮᱥ ᱵᱟᱲᱟᱭᱮᱱᱟᱹᱧ ᱯᱩᱨᱟᱹ ᱵᱮᱥ ᱛᱮ᱾ ᱱᱤᱛᱚᱜ ᱫᱚ ᱚᱸᱰᱮ ᱜᱮᱞᱤᱧ ᱪᱟᱞᱟᱜᱼᱟ, ᱱᱩᱭ ᱦᱚᱸ ᱞᱩᱜᱽᱲᱤᱡ ᱠᱚᱭ ᱪᱮᱧᱡᱚᱜᱼᱟ, ᱞᱤᱧ ᱪᱟᱞᱟᱜᱼᱟ ᱱᱤᱛᱚᱜ᱾ ᱦᱮᱡ ᱮᱱᱟᱞᱤᱧ ᱱᱤᱛᱚᱜ ᱜᱮ᱾ ᱟᱨ ᱱᱚᱛᱮ ᱨᱮ ᱡᱳᱨ ᱥᱳᱨ ᱟᱛᱮ ᱠᱚ ᱞᱟᱜᱟᱣ ᱠᱟᱱᱟ ᱠᱚ᱾ ᱭᱟ, ᱥᱮᱴᱮᱨᱚᱜᱼᱟ᱾ ᱪᱮᱫ ᱦᱚᱸ ᱵᱟᱝ᱾ ᱚᱠᱟᱭᱮᱱᱟ ᱭᱟ? ᱛᱷᱟᱣ ᱠᱟᱫᱮ ᱜᱮᱭᱟ᱾ ᱛᱷᱟᱣ ᱫᱚ ᱵᱟᱢ ᱛᱷᱟᱣ ᱜᱮ᱾ ᱦᱚᱨᱚᱜ ᱢᱮ, ᱴᱷᱤᱠ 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 ᱦᱤᱡᱩᱜ ᱠᱟᱱᱟᱭ᱾ ᱥᱮᱴᱮᱨ ᱦᱩᱭᱩᱜ ᱠᱟᱱᱟ᱾ ᱟᱹᱠᱤᱱ ᱵᱚᱭᱦᱟ ᱫᱚ ᱥᱮ ᱟᱨ ᱱᱚᱛᱮ ᱨᱮ ᱯᱮᱸᱭᱟᱡᱽ ᱠᱚᱠᱤᱱ ᱜᱮᱫ ᱮᱫᱟ᱾ ᱧᱮᱞ ᱯᱟᱨᱚᱢ ᱠᱮᱫᱟᱭ ᱥᱮ, ᱚᱱᱟᱛᱮ᱾ ᱩᱱᱤ ᱫᱚ ᱡᱚᱣᱟᱭᱮᱱᱟᱭ ᱭᱟ᱾ ᱵᱟᱝ, ᱵᱟᱝ, ᱵᱚᱦᱩᱛ ᱫᱤᱱ ᱠᱷᱚᱱ ᱟᱡ ᱫᱚ ᱞᱮᱵᱲᱮ ᱜᱮ, ᱢᱚᱛᱞᱚᱵ᱾ ᱠᱷᱤᱪᱟᱹ ᱛᱟᱨ ᱜᱮ᱾ ᱢᱤᱫ ᱜᱮ ᱩᱱᱤ ᱜᱮᱛᱚ ᱵᱤᱥᱨᱟᱢ ᱠᱮᱫᱟᱭ, ᱛᱮᱦᱮᱧ ᱵᱟᱭ ᱩᱢ ᱠᱟᱱᱟ᱾ ᱚᱱᱟ ᱛᱮᱜᱮ ᱞᱟᱹᱭ ᱫᱟᱭ ᱫᱚ ᱦᱮᱱᱟ ᱠᱤ ᱤᱭᱟᱹ ᱜᱮᱭᱟ, ᱦᱮᱸ ᱥᱮ ᱵᱟᱝ? ᱱᱚᱛᱮ ᱫᱚ ᱵᱟᱢ ᱵᱚᱞᱮ ᱠᱟᱱᱟ᱾ ᱯᱷᱟᱭᱫᱮᱢᱟᱱᱫ, ᱯᱟᱦᱞᱟ ᱯᱷᱟᱭᱫᱟ ᱥᱟᱵᱩᱱ ᱥᱩᱱᱩᱢ ᱵᱟᱧᱪᱟᱜᱼᱟ᱾ ᱫᱩᱥᱨᱟ ᱥᱚᱢᱚᱭ ᱵᱟᱧᱪᱟᱜᱼᱟ᱾ ᱛᱤᱥᱨᱟ ᱦᱚᱲᱢᱚ ᱨᱮ ᱫᱟᱲᱮ ᱵᱟᱧᱪᱟᱜᱼᱟ᱾ ᱚᱱᱟ ᱚᱪᱚᱜ ᱠᱟᱜ ᱢᱮ, ᱚᱱᱟ ᱚᱪᱚᱜ ᱠᱟᱜ ᱢᱮ᱾ ᱵᱟᱹᱵᱩ ᱪᱟᱸᱫ ᱛᱟᱠᱚ ᱚᱲᱟᱜ ᱞᱤᱧ ᱦᱮᱡ ᱟᱠᱟᱱᱟ, ᱪᱮᱫᱟᱜ ᱥᱮ ᱜᱟᱛᱮ ᱜᱟᱛᱮ ᱢᱮᱱᱟᱜ ᱠᱚᱣᱟ ᱛᱚ, ᱯᱟᱨᱴᱤ ᱠᱚ ᱫᱚᱦᱚ ᱠᱟᱫᱟ᱾ ᱩᱱᱤ ᱢᱤᱫᱴᱮᱡ ᱜᱟᱛᱮ ᱢᱮᱱᱟᱭ ᱛᱟᱹᱠᱤᱱᱟ ᱥᱮ, ᱛᱚ ᱩᱱᱤᱜᱮ ᱪᱷᱟᱫᱽ ᱮ ᱰᱷᱟᱹᱞᱟᱹᱭ ᱠᱮᱫᱟ, ᱛᱚ ᱚᱱᱟ ᱨᱮᱜᱮ ᱯᱟᱨᱴᱤ ᱞᱮ ᱦᱩᱭ ᱞᱮᱫᱮᱭᱟ, ᱛᱚ ᱚᱱᱟ ᱯᱟᱨᱴᱤ ᱜᱮ ᱫᱚᱦᱚ ᱠᱟᱫᱟᱭ᱾ ᱩᱫᱩᱜ ᱟᱯᱮ ᱠᱟᱹᱱᱟᱹᱧ᱾ ᱥᱟᱱᱟᱢ ᱦᱚᱲ ᱵᱟᱱᱟ ᱠᱩᱲᱟᱹᱭᱮᱱᱟ᱾ ᱛᱚ ᱡᱚᱢ ᱞᱟᱹᱜᱤᱫ ᱠᱚ ᱫᱩᱲᱩᱵ ᱠᱟᱱᱟ, ᱥᱟᱱᱟᱢ ᱦᱚᱲ ᱢᱤᱫ ᱛᱮᱜᱮ ᱞᱮ ᱫᱩᱲᱩᱵᱼᱟ ᱡᱚᱢ ᱞᱟᱹᱜᱤᱫ᱾ ᱱᱚᱛᱮ ᱨᱮ ᱡᱚᱢ ᱞᱟᱹᱜᱤᱫ ᱠᱚ ᱫᱩᱲᱩᱵ ᱠᱟᱱᱟ᱾ ᱦᱮᱸ, ᱪᱟᱞᱟᱣᱮᱱᱟᱭ? ᱮ ᱜᱳ᱾ ᱤᱱᱟᱹᱜ ᱫᱤᱱ, ᱱᱤᱛᱚᱜ ᱜᱮ ᱡᱟᱥᱴ ᱮ ᱛᱟᱦᱮᱸ ᱞᱮᱱᱟ ᱯᱚᱨ ᱩᱱᱤ ᱜᱤᱫᱽᱨᱟᱹ᱾ ᱫᱟᱠᱟ ᱡᱚᱢ ᱠᱟᱛᱮ ᱯᱮ ᱵᱷᱮᱡᱟ ᱠᱮᱭᱟ, ᱤᱱᱟᱹᱜ ᱜᱷᱟᱹᱲᱤᱡ ᱛᱟᱦᱮᱸ ᱠᱟᱱᱟ᱾ ᱯᱷᱳᱱ ᱟᱭ ᱢᱮᱥᱮ, ᱯᱷᱳᱱ ᱟᱭ ᱢᱮᱥᱮ, ᱯᱷᱳᱱ ᱟᱭ ᱢᱮ᱾ ᱵᱟᱭ ᱪᱟᱞᱟᱜᱼᱟ, ᱵᱟᱭ ᱪᱟᱞᱟᱜᱼᱟ᱾ ᱟᱫᱚ ᱪᱤᱠᱟᱹ ᱞᱟᱹᱜᱤᱫ ᱯᱮ ᱪᱟᱞᱟᱣ ᱦᱚᱪᱚ ᱫᱚᱨᱠᱟᱨ? ᱟᱫᱚ ᱚᱠᱚᱭ ᱧᱮᱞ ᱞᱮᱫᱮᱭᱟ? ᱚᱠᱚᱭ ᱦᱚᱸ ᱵᱟᱭ ᱧᱮᱞ ᱠᱟᱫᱮᱭᱟ᱾ ᱡᱟᱦᱟᱸᱭ ᱟᱹᱜᱩ ᱠᱟᱫᱮᱭᱟ, ᱩᱱᱤ ᱟᱹᱜᱩ ᱠᱟᱫᱮᱭᱟ᱾ ᱯᱨᱚᱫᱤᱯ ᱮ ᱞᱩᱭᱫᱟ ᱫᱟᱠᱟ᱾ ᱟᱡ ᱞᱟᱦᱟ ᱜᱮ ᱱᱚᱰᱮ, ᱡᱟᱦᱟᱸᱭ ᱴᱷᱟᱞᱟ ᱮᱢ ᱨᱮᱭᱟᱜ ᱠᱟᱱᱟ ᱚᱱᱛᱮ ᱫᱚ ᱵᱟᱝ᱾ ᱠᱚᱲᱟ ᱦᱚᱯᱚᱱ ᱚᱱᱠᱟ ᱜᱮᱠᱚ ᱞᱟᱹᱭᱟ᱾ ᱱᱚᱣᱟ ᱫᱚ ᱵᱟᱝ, ᱢᱤᱫᱴᱮᱡ ᱫᱚ ᱵᱟᱹᱲᱛᱤ ᱜᱮᱭᱟ᱾ ᱵᱟᱹᱲᱛᱤ ᱜᱮᱭᱟ? ᱩᱱᱤ ᱞᱟᱹᱜᱤᱫ ᱜᱮ ᱛᱟᱦᱮᱸ ᱞᱮᱱᱟ, ᱯᱟᱨ ᱩᱱᱤ ᱚᱠᱚᱭ? ᱦᱟᱱᱮ ᱪᱚᱝ᱾ ᱚᱠᱟ ᱧᱩᱨᱩᱜᱼᱟ? ᱵᱟᱝ, ᱚᱱᱟ ᱢᱟ ᱦᱟᱹᱱᱤ᱾ ᱱᱚᱜᱼᱚ ᱱᱚᱰᱮ ᱢᱤᱫᱴᱮᱱ ᱢᱮᱱᱟᱜ ᱜᱮᱭᱟ᱾ ᱟᱪᱪᱷᱟ, ᱱᱚᱣᱟ ᱤᱫᱤ ᱢᱮ᱾ ᱵᱟᱠᱷᱟᱱ ᱯᱚᱭᱥᱟ ᱚᱴᱟᱜ ᱢᱮ᱾ ᱯᱷᱟᱨᱟᱠ ᱯᱷᱟᱨᱟᱠ ᱨᱮ ᱫᱩᱲᱩᱵ᱾ ᱱᱚᱜᱼᱚ ᱱᱚᱰᱮ ᱡᱤᱞ ᱩᱛᱩ ᱢᱮᱱᱟᱜᱼᱟ, ᱠᱚᱲᱟᱭ ᱨᱮ ᱟᱨ ᱯᱮᱸᱭᱟᱡᱽ ᱦᱮᱱᱟᱜᱼᱟ᱾ ᱥᱟᱱᱟᱢ ᱠᱚ ᱞᱟᱹᱜᱤᱫ ᱫᱟᱠᱟ ᱠᱚ ᱟᱹᱜᱩ ᱠᱮᱫᱟ᱾ ᱦᱚᱞᱟ ᱢᱟᱦᱫᱮᱨ ᱨᱟᱥᱤᱫᱯᱩᱨ ᱨᱮ ᱫᱤᱱ ᱨᱮ ᱩᱱᱤ ᱫᱚ ᱡᱤᱞ ᱩᱛᱩ ᱵᱟᱭ ᱡᱚᱢ ᱮᱫᱟ, ᱚᱱᱟᱛᱮ ᱩᱱᱤ ᱞᱟᱹᱜᱤᱫ ᱫᱚ ᱦᱟᱹᱠᱩ ᱩᱛᱩ ᱢᱮᱱᱟᱜᱼᱟ᱾ ᱚᱸᱰᱮ ᱠᱷᱚᱡ ᱡᱚᱢ ᱵᱟᱲᱟ ᱠᱟᱛᱮ ᱞᱤᱧ ᱦᱮᱡ ᱮᱱᱟ ᱟᱨ ᱯᱩᱨᱟᱹ ᱞᱮ ᱢᱟᱥᱛᱤ ᱵᱟᱲᱟ ᱠᱮᱫ ᱜᱮᱭᱟ᱾ ᱛᱚ ᱛᱷᱚᱲᱟ ᱜᱟᱱ ᱵᱮᱴᱨᱤ ᱵᱟᱝ ᱛᱟᱦᱮᱸ ᱞᱮᱱ ᱛᱤᱧᱟᱹ ᱯᱷᱳᱱ ᱨᱮ, ᱚᱱᱟ ᱛᱮᱜᱮ ᱵᱮᱥ ᱛᱮ ᱵᱟᱹᱧ ᱵᱷᱤᱰᱤᱭᱳ ᱫᱟᱲᱮᱭᱟᱫᱟ᱾ ᱢᱟ ᱛᱚᱵᱮ ᱠᱷᱟᱱ, ᱟᱨ ᱱᱩᱭ ᱛᱷᱚᱲᱟ ᱜᱟᱱ ᱛᱟᱵᱤᱭᱚᱛ ᱠᱷᱟᱨᱟᱯ ᱠᱷᱟᱨᱟᱯ ᱮ ᱵᱩᱡᱷᱟᱹᱣ ᱫᱟᱭ, ᱚᱱᱟ ᱛᱮᱜᱮ ᱜᱤᱛᱤᱡ ᱮᱱᱟ ᱡᱚᱞᱫᱤ ᱜᱮ᱾ ᱢᱟ ᱛᱚᱵᱮ ᱠᱷᱟᱱ ᱱᱚᱰᱮ ᱜᱮ ᱛᱮᱦᱮᱧ ᱫᱚ ᱵᱷᱤᱰᱤᱭᱳᱧ ᱢᱩᱪᱟᱹᱫ ᱮᱫᱟ᱾ ᱠᱩᱥᱤᱭᱟᱜ ᱠᱟᱱᱟ ᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱥᱟᱱᱟᱢ ᱠᱚᱜᱮ ᱧᱤᱫᱟᱹ ᱡᱚᱦᱟᱨ, ᱵᱟᱭ ᱵᱟᱭ᱾